ᱯᱷᱮᱵᱽᱨᱩᱣᱟᱨᱤ ᱪᱟᱸᱫᱚ ᱨᱮᱱᱟᱜ 27 ᱢᱟᱹᱦᱤᱛ ᱨᱮ ᱣᱮᱥᱴ ᱵᱮᱝᱜᱚᱞ ᱨᱮᱱᱟᱜ 108 ᱜᱚᱴᱟᱝ ᱢᱤᱭᱩᱱᱤᱥᱤᱯᱟᱞᱤᱴᱤ ᱨᱮ ᱵᱷᱳᱴ ᱵᱟᱪᱷᱱᱟᱣ ᱦᱩᱭᱩᱜ ᱞᱟᱹᱜᱤᱫ᱾ ᱡᱷᱟᱲᱜᱨᱟᱢ ᱢᱤᱭᱩᱱᱤᱥᱤᱯᱟᱞᱤᱴᱤ ᱠᱷᱚᱱ ᱮᱥᱴᱤ ᱢᱚᱦᱤᱞᱟ ᱥᱤᱴ ᱨᱮ ᱵᱟᱨᱭᱟ ᱥᱟᱱᱛᱟᱲ ᱛᱤᱨᱞᱟᱹ ᱠᱮᱱᱰᱤᱰᱮᱴ ᱦᱤᱥᱟᱹᱵ ᱛᱮᱠᱤᱱ ᱛᱤᱸᱜᱩ ᱟᱠᱟᱱᱟ᱾ ᱣᱮᱥᱴ ᱵᱮᱝᱜᱚᱞ ᱨᱮᱱᱟᱜ 108 ᱜᱚᱴᱟᱝ ᱢᱤᱭᱩᱱᱤᱥᱤᱯᱟᱞᱤᱴᱤ ᱨᱮ ᱵᱟᱪᱷᱱᱟᱣ ᱦᱩᱭᱩᱜ ᱞᱟᱹᱜᱤᱫᱼᱟ ᱯᱷᱮᱵᱽᱨᱩᱣᱟᱨᱤ ᱪᱟᱸᱫᱚ ᱨᱮᱱᱟᱜ 27 ᱢᱟᱹᱦᱤᱛ ᱨᱮ᱾ ᱚᱱᱟ ᱠᱚ ᱢᱩᱫᱽᱨᱮ ᱡᱷᱟᱲᱜᱨᱟᱢ ᱢᱤᱭᱩᱱᱤᱥᱤᱯᱟᱞᱤᱴᱤ ᱦᱚᱸ ᱢᱮᱱᱟᱜᱼᱟ, ᱡᱟᱦᱟᱸ ᱫᱚ ᱴᱨᱟᱭᱵᱟᱞ ᱵᱮᱞᱴ ᱠᱮᱱᱫᱨᱚ ᱨᱮ ᱯᱟᱲᱟᱜ ᱠᱟᱱᱟ᱾ ᱱᱚᱣᱟ ᱡᱷᱟᱲᱜᱨᱟᱢ ᱢᱤᱭᱩᱱᱤᱥᱤᱯᱟᱞᱤᱴᱤ ᱮᱛᱚᱦᱚᱵ ᱞᱮᱱᱟ 1982 ᱨᱮ, 40 ᱥᱮᱨᱢᱟ ᱞᱟᱦᱟ᱾ ᱪᱮᱭᱟᱨᱢᱮᱱ ᱱᱤᱛ ᱢᱮᱱᱟᱜ ᱠᱟᱫᱮᱭᱟ ᱚᱸᱰᱮ ᱨᱮᱱ ᱨᱟᱡᱟ ᱥᱤᱵᱮᱱᱫᱨᱚ ᱵᱤᱡᱚᱭ ᱢᱚᱞᱞᱚ ᱫᱮᱵ, ᱵᱷᱟᱭᱤᱥ ᱪᱮᱭᱟᱨᱢᱮᱱ ᱢᱮᱱᱟᱭᱟ ᱯᱨᱚᱫᱤᱯ ᱠᱩᱢᱟᱨ ᱥᱚᱨᱠᱟᱨ᱾ ᱡᱷᱚᱛᱚ ᱠᱚᱛᱮ 18 ᱜᱚᱴᱟᱝ ᱥᱤᱴ ᱢᱮᱱᱟᱜᱼᱟ ᱱᱚᱣᱟ ᱢᱤᱭᱩᱱᱤᱥᱤᱯᱟᱞᱤᱴᱤ ᱢᱮᱱᱫᱚ ᱯᱳᱣᱨᱚᱥᱚᱵᱷᱟ ᱨᱮ᱾ ᱱᱤᱭᱟᱹ ᱞᱟᱦᱟ ᱡᱟᱦᱟᱸ ᱯᱳᱣᱨᱚᱥᱚᱵᱷᱟ ᱵᱟᱪᱷᱱᱟᱣ ᱦᱩᱭ ᱞᱮᱱᱟ, ᱚᱱᱟᱨᱮ ᱚᱞ ᱤᱱᱰᱤᱭᱟ ᱛᱨᱤᱱᱚᱢᱩᱞ ᱠᱚᱝᱜᱨᱮᱥ 17 ᱜᱚᱴᱟᱝ ᱥᱤᱴ ᱨᱮᱠᱚ ᱡᱤᱛᱠᱟᱹᱨ ᱞᱮᱱᱟ, ᱥᱤᱯᱤᱟᱭ ᱢᱤᱫᱴᱤᱡ ᱥᱤᱴ ᱨᱮ᱾ ᱟᱨ ᱱᱤᱭᱟᱹ ᱫᱷᱟᱣ ᱨᱮᱱᱟᱜ ᱡᱷᱟᱲᱜᱨᱟᱢ ᱢᱤᱭᱩᱱᱤᱥᱤᱯᱟᱞᱤᱴᱤ ᱵᱟᱪᱷᱱᱟᱣ ᱦᱩᱭ ᱠᱷᱟᱹᱛᱤᱨ ᱜᱮ ᱡᱷᱟᱲᱜᱨᱟᱢ ᱨᱮ ᱱᱤᱛ ᱥᱳᱨᱜᱳᱞ ᱵᱟᱹᱲᱛᱤ ᱟᱠᱟᱱᱟ᱾ ᱱᱤᱭᱟᱹ ᱫᱷᱟᱣ ᱨᱮᱱᱟᱜ ᱵᱟᱪᱷᱱᱟᱣ ᱨᱮᱦᱚᱸ ᱚᱞ ᱤᱱᱰᱤᱭᱟ ᱛᱨᱤᱱᱚᱢᱩᱞ ᱠᱚᱝᱜᱨᱮᱥ ᱜᱮ ᱫᱟᱯᱚᱴ ᱠᱚ ᱩᱫᱩᱜ ᱫᱟ, ᱟᱨ ᱩᱱᱤ ᱨᱮᱱ ᱵᱤᱨᱳᱫᱷᱤ ᱯᱟᱨᱴᱤ ᱢᱮᱱᱟᱜ ᱠᱚᱣᱟ ᱵᱷᱟᱨᱚᱛᱤᱭᱚ ᱡᱚᱱᱚᱛᱟ ᱯᱟᱨᱴᱤ, ᱚᱱᱟ ᱥᱟᱶᱛᱮ ᱠᱚᱝᱜᱨᱮᱥ ᱟᱨ ᱵᱟᱢᱯᱷᱨᱚᱱᱴ ᱦᱚᱸ ᱢᱮᱱᱟᱜ ᱠᱚᱣᱟ᱾ ᱡᱷᱟᱲᱜᱨᱟᱢ ᱢᱤᱭᱩᱱᱤᱥᱤᱯᱟᱞᱤᱴᱤ ᱵᱟᱪᱷᱱᱟᱣ ᱞᱟᱹᱜᱤᱫ ᱴᱤᱮᱢᱥᱤ ᱛᱚᱨᱚᱯ ᱠᱷᱚᱱ ᱡᱟᱦᱟᱸ ᱠᱮᱱᱰᱤᱰᱮᱴ ᱞᱤᱥᱴ ᱩᱰᱩᱠ ᱟᱠᱟᱱᱟ, ᱚᱱᱟ ᱫᱚ ᱣᱟᱨᱰ ᱱᱟᱢᱵᱟᱨ 1 ᱥᱮᱯᱷᱟᱞᱤ ᱠᱤᱥᱠᱩ, ᱱᱚᱣᱟ ᱫᱚ ᱮᱥᱴᱤ ᱠᱳᱴᱟ, ᱣᱟᱨᱰ ᱱᱟᱢᱵᱟᱨ 2 ᱜᱳᱨᱟᱝᱜᱚ ᱯᱨᱚᱫᱷᱟᱱ, ᱣᱟᱨᱰ ᱱᱟᱢᱵᱟᱨ 3 ᱥᱤᱣᱞᱤ ᱥᱤᱝᱦᱚ, ᱣᱟᱨᱰ ᱱᱟᱢᱵᱟᱨ 4 ᱥᱩᱠᱷᱤ ᱥᱚᱨᱮᱱ, ᱱᱚᱣᱟ ᱦᱚᱸ ᱮᱥᱴᱤ ᱢᱚᱦᱤᱞᱟ ᱠᱳᱴᱟ ᱠᱟᱱᱟ, ᱣᱟᱨᱰ ᱱᱟᱢᱵᱟᱨ 5 ᱯᱨᱚᱵᱤᱨ ᱯᱟᱞ, ᱣᱟᱨᱰ ᱱᱟᱢᱵᱟᱨ 6 ᱵᱤᱯᱞᱚᱵ ᱥᱤᱴ, ᱣᱟᱨᱰ ᱱᱟᱢᱵᱟᱨ 7 ᱜᱳᱵᱤᱱᱫᱚ ᱥᱳᱢᱟᱱᱤ, ᱣᱟᱨᱰ ᱱᱟᱢᱵᱟᱨ 8 ᱠᱚᱵᱤᱛᱟ ᱜᱷᱳᱥ, ᱣᱟᱨᱰ ᱱᱟᱢᱵᱟᱨ 9 ᱯᱨᱚᱥᱟᱱᱛᱚ ᱨᱚᱭ, ᱣᱟᱨᱰ ᱱᱟᱢᱵᱟᱨ 10 ᱚᱡᱤᱛ ᱢᱟᱦᱟᱛᱚ, ᱣᱟᱨᱰ ᱱᱟᱢᱵᱟᱨ 11 ᱡᱚᱞᱯᱚᱱᱟ ᱢᱨᱤᱫᱷᱟ, ᱣᱟᱨᱰ ᱱᱟᱢᱵᱟᱨ 12 ᱢᱟᱱᱚᱥᱤ ᱜᱷᱳᱥ, ᱣᱟᱨᱰ ᱱᱟᱢᱵᱟᱨ 13 ᱟᱨᱭᱟ ᱜᱷᱳᱥ, ᱣᱟᱨᱰ ᱱᱟᱢᱵᱟᱨ 14 ᱥᱤᱵᱮᱱᱫᱨᱚ ᱵᱤᱡᱚᱭ ᱢᱚᱞᱞᱚᱫᱮᱵ, ᱣᱟᱨᱰ ᱱᱟᱢᱵᱟᱨ 15 ᱞᱚᱠᱠᱷᱤ ᱥᱚᱨᱮᱱ, ᱣᱟᱨᱰ ᱱᱟᱢᱵᱟᱨ 16 ᱠᱳᱥᱤᱠ ᱥᱤᱝᱦᱚ, ᱣᱟᱨᱰ ᱱᱟᱢᱵᱟᱨ 17 ᱥᱩᱠᱩᱢᱟᱨ ᱥᱤᱛ ᱟᱨ ᱣᱟᱨᱰ ᱱᱟᱢᱵᱟᱨ 18 ᱜᱳᱛᱚᱢ ᱢᱟᱦᱟᱛᱚ᱾ ᱯᱨᱚᱫᱷᱟᱱ ᱵᱤᱨᱳᱫᱷᱤ ᱫᱚᱞ ᱞᱮᱠᱟᱛᱮ ᱨᱟᱡᱽᱟᱹᱨᱤ ᱛᱩᱯᱩᱫ ᱨᱮᱠᱚ ᱟᱬᱜᱚ ᱟᱠᱟᱱᱟ ᱵᱤᱡᱮᱯᱤ ᱟᱨ ᱵᱟᱢᱯᱷᱨᱚᱱᱴ᱾ ᱣᱟᱨᱰ ᱱᱟᱢᱵᱟᱨ 1 ᱟᱨ ᱣᱟᱨᱰ ᱱᱟᱢᱵᱟᱨ 4 ᱫᱚ ᱮᱥᱴᱤ ᱢᱚᱦᱤᱞᱟᱣᱟᱜ ᱠᱳᱴᱟ ᱱᱤᱭᱟᱹ ᱫᱷᱟᱣ ᱢᱮᱱᱟᱜ ᱠᱟᱫᱟ᱾ ᱣᱟᱨᱰ ᱱᱟᱢᱵᱟᱨ 1 ᱨᱮ ᱢᱮᱱᱟᱜ ᱠᱟᱫᱮᱭᱟ ᱥᱮᱯᱷᱟᱞᱤ ᱠᱤᱥᱠᱩ ᱟᱨ ᱣᱟᱨᱰ ᱱᱟᱢᱵᱟᱨ 4 ᱨᱮ ᱥᱩᱠᱷᱤ ᱥᱚᱨᱮᱱ᱾ ᱱᱚᱣᱟ ᱣᱟᱨᱰ ᱱᱟᱢᱵᱟᱨ 4 ᱠᱷᱚᱱ ᱜᱮ ᱡᱟᱦᱟᱸᱭ ᱱᱤᱭᱟᱹ ᱞᱟᱦᱟ ᱫᱷᱟᱣ ᱴᱤᱮᱢᱥᱤ ᱠᱷᱚᱱ ᱵᱟᱪᱷᱱᱟᱣ ᱞᱮᱱᱟᱭ, ᱩᱱᱤ ᱥᱤᱣᱞᱤ ᱥᱤᱝᱦᱚ ᱜᱮ ᱱᱤᱭᱟᱹ ᱫᱷᱟᱣ ᱣᱟᱨᱰ ᱱᱟᱢᱵᱟᱨ 3 ᱨᱮ ᱛᱤᱸᱜᱩ ᱟᱠᱟᱱᱟᱭ ᱟᱨ ᱩᱱᱤᱜᱮ ᱵᱷᱟᱭᱤᱥ ᱪᱮᱭᱟᱨᱢᱮᱱ ᱛᱟᱦᱮᱸ ᱠᱟᱱᱟᱭ᱾ ᱱᱤᱭᱟᱹ ᱫᱷᱟᱣ ᱮᱥᱴᱤ ᱢᱚᱦᱤᱞᱟ ᱠᱳᱴᱟ ᱢᱮᱱᱟᱜᱼᱟ ᱟᱨ ᱛᱤᱸᱜᱩ ᱟᱠᱟᱱᱟᱭ ᱥᱩᱠᱷᱤ ᱥᱚᱨᱮᱱ᱾ ᱱᱚᱣᱟ ᱣᱟᱨᱰ ᱨᱮ ᱟᱭᱢᱟ ᱯᱟᱨᱴᱤ ᱜᱮᱠᱚ ᱡᱤᱛᱠᱟᱹᱨ ᱟᱠᱟᱱᱟ ᱞᱟᱦᱟᱛᱮ᱾ ᱠᱚᱝᱜᱨᱮᱥ, ᱥᱤᱯᱤᱮᱢ ᱥᱟᱞᱟᱜ ᱩᱱ ᱡᱚᱠᱷᱚᱡ ᱨᱮᱱ ᱡᱷᱟᱲᱠᱷᱚᱸᱰ ᱯᱟᱨᱴᱤ ᱦᱚᱸ ᱱᱚᱣᱟ ᱣᱟᱨᱰ ᱠᱷᱚᱱ ᱠᱚ ᱡᱤᱛᱠᱟᱹᱨ ᱟᱠᱟᱱᱟ᱾ ᱡᱷᱟᱲᱠᱷᱚᱸᱰ ᱯᱟᱨᱴᱤ ᱠᱷᱚᱱ ᱡᱟᱦᱟᱸᱭ ᱠᱮᱱᱰᱤᱰᱮᱴ ᱡᱤᱛᱠᱟᱹᱨ ᱞᱮᱱᱟᱭ ᱱᱚᱣᱟ ᱣᱟᱨᱰ ᱠᱷᱚᱱ, ᱩᱱᱤ ᱫᱚ ᱱᱩᱭ ᱡᱟᱦᱟᱸᱭ ᱛᱤᱸᱜᱩ ᱟᱠᱟᱱᱟᱭ ᱥᱩᱠᱷᱤ ᱥᱚᱨᱮᱱ, ᱩᱱᱤ ᱟᱡ ᱫᱟᱫᱟ ᱜᱮ ᱠᱤᱥᱳᱨ ᱥᱚᱨᱮᱱ᱾ ᱱᱤᱭᱟᱹ ᱫᱷᱟᱣ ᱨᱮᱱᱟᱜ ᱵᱟᱪᱷᱱᱟᱣ ᱦᱚᱸ ᱟᱹᱰᱤ ᱡᱚᱢᱡᱚᱢᱟᱴ ᱜᱮ ᱧᱮᱞᱚᱜ ᱠᱟᱱᱟ ᱟᱨ ᱡᱟᱹᱥᱛᱤ ᱠᱟᱛᱮ ᱴᱤᱮᱢᱥᱤ ᱟᱜ ᱜᱮ ᱫᱟᱯᱚᱴ ᱧᱮᱞ ᱧᱟᱢᱚᱜ ᱠᱟᱱᱟ᱾ ᱱᱤᱛ ᱫᱚ ᱧᱮᱞ ᱨᱮᱱᱟᱜ ᱡᱚᱱᱚᱛᱟ ᱚᱠᱚᱭ ᱵᱷᱳᱴ ᱠᱚ ᱮᱢᱟᱭ ᱠᱟᱱᱟ ᱟᱨ ᱚᱠᱚᱭ ᱠᱚ ᱡᱤᱛᱠᱟᱹᱨ ᱦᱚᱪᱚᱭ ᱠᱟᱱᱟ ᱟᱨ ᱱᱚᱣᱟ ᱢᱤᱭᱩᱱᱤᱥᱤᱯᱟᱞᱤᱴᱤ ᱨᱮ ᱚᱠᱚᱭ ᱱᱟᱣᱟ ᱠᱟᱛᱮ ᱵᱳᱨᱰ ᱠᱚ ᱜᱚᱴᱷᱚᱱ ᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾